21 ᱵᱚᱪᱷᱚᱨ ᱨᱮᱱ ᱢᱤᱫᱴᱮᱱ ᱛᱤᱨᱞᱟᱹ, ᱡᱟᱦᱟᱸᱭ ᱫᱚ ᱵᱟᱨᱭᱟ ᱠᱳᱢᱯᱟᱱᱤ ᱨᱤᱱᱤᱡ ᱯᱷᱟᱣᱩᱱᱰᱟᱨ, ᱚᱱᱟ ᱥᱟᱶᱛᱮ ᱵᱟᱨᱭᱟ ᱯᱩᱛᱷᱤ ᱨᱤᱱᱤᱡ ᱚᱱᱚᱞᱤᱭᱟᱹ, ᱚᱱᱟ ᱥᱟᱶᱛᱮ 10 ᱞᱮᱝᱜᱩᱭᱮᱡᱽ ᱨᱮᱱ ᱯᱟᱹᱨᱩᱠᱷᱤᱭᱟᱹ ᱞᱮᱠᱟᱛᱮᱭ ᱥᱚᱫᱚᱨ ᱟᱠᱟᱱᱟ᱾ ᱵᱚᱨᱛᱚᱢᱟᱱ ᱚᱠᱛᱚ ᱨᱮᱱ ᱡᱩᱣᱟᱹᱱ ᱠᱚ ᱡᱟᱦᱟᱸ ᱨᱮ ᱜᱚᱵᱷᱚᱨᱱᱢᱮᱱᱴ ᱪᱟᱹᱠᱨᱤ ᱞᱟᱹᱜᱤᱫ ᱟᱨ ᱵᱟᱝ ᱦᱟᱭ ᱯᱮᱭᱤᱝ ᱥᱠᱤᱞ ᱠᱚ ᱥᱮᱬᱟ ᱠᱟᱛᱮ ᱠᱟᱹᱢᱤ ᱠᱚ ᱯᱟᱸᱡᱟᱭᱮᱫᱟ, ᱚᱸᱰᱮ 21 ᱵᱚᱪᱷᱚᱨ ᱩᱢᱮᱨᱟᱱ ᱱᱩᱭ ᱨᱟᱢ ᱯᱨᱤᱭᱟᱝᱠᱟ ᱫᱚ, ᱩᱱᱤ ᱫᱚ ᱟᱞᱟᱜᱽ ᱢᱤᱫᱴᱮᱱ ᱰᱟᱦᱟᱨᱮ ᱪᱤᱭᱟᱹᱣ ᱠᱟᱣᱱᱤᱡᱼᱟ᱾ ᱩᱱᱤ ᱫᱚ 300 ᱦᱚᱲ ᱞᱟᱹᱜᱤᱫ ᱠᱟᱹᱢᱤ ᱞᱟᱹᱜᱤᱫ ᱫᱤᱱᱟᱹᱢ ᱫᱤᱱ ᱠᱟᱹᱢᱤ ᱯᱟᱸᱡᱟ ᱟᱠᱟᱫ ᱠᱚᱣᱟ᱾ ᱨᱟᱢ ᱯᱨᱤᱭᱟᱝᱠᱟ ᱦᱩᱰᱤᱧ ᱩᱢᱮᱨ ᱠᱷᱚᱱ ᱜᱮ ᱟᱹᱰᱤ ᱦᱟᱨᱰ ᱣᱟᱨᱠ ᱠᱟᱱ ᱟᱨ ᱢᱤᱫᱴᱮᱱ ᱱᱟᱯᱟᱭ ᱯᱟᱹᱴᱷᱩᱣᱟᱹᱭ ᱛᱟᱦᱮᱸ ᱠᱟᱱᱟ᱾ ᱟᱨ ᱩᱱᱤ ᱫᱚ ᱢᱚᱱᱤᱯᱟᱞ ᱤᱭᱩᱱᱤᱵᱷᱟᱨᱥᱤᱴᱤ ᱠᱷᱚᱱ ᱤᱠᱳᱱᱚᱢᱤ ᱛᱮ ᱜᱨᱮᱡᱩᱭᱮᱴ ᱟᱠᱟᱫᱟᱭ᱾ ᱚᱱᱟ ᱛᱟᱭᱱᱚᱢ ᱩᱱᱤ ᱫᱚ ᱤᱱᱰᱤᱭᱟᱱ ᱥᱠᱩᱞ ᱚᱯᱷ ᱵᱤᱡᱽᱱᱮᱥ ᱠᱷᱚᱱ ᱠᱷᱚᱸᱫᱽᱨᱚᱱᱤᱭᱟᱹ ᱞᱮᱠᱟᱛᱮ ᱤᱱᱴᱟᱨᱱᱥᱤᱯ ᱮ ᱠᱟᱹᱢᱤ ᱠᱟᱱ ᱛᱟᱦᱮᱸᱫ᱾ ᱟᱨ ᱟᱡᱟᱜ ᱡᱟᱦᱟᱸ ᱠᱩᱠᱢᱩ ᱠᱚ ᱛᱟᱦᱮᱸ ᱠᱟᱱᱟ, ᱚᱱᱟ ᱠᱚ ᱵᱟᱥᱛᱚᱵ ᱨᱮ ᱪᱤᱛᱟᱹᱨ ᱮᱢ ᱞᱟᱹᱜᱤᱫ ᱞᱮᱛᱟᱲ ᱠᱩᱨᱩᱢᱩᱴᱩ ᱨᱮ ᱛᱟᱦᱮᱸ ᱠᱟᱱᱟᱭ᱾ ᱟᱨ ᱩᱱᱤ ᱫᱚ ᱵᱤᱵᱷᱤᱱᱱᱚ ᱵᱚᱦᱩᱵᱷᱟᱥᱤ ᱡᱟᱭᱜᱟ ᱨᱮ ᱛᱟᱦᱮᱸ ᱠᱟᱱ ᱠᱷᱟᱹᱛᱤᱨ ᱥᱮ ᱮᱴᱟᱜ ᱮᱴᱟᱜ ᱯᱟᱹᱨᱥᱤᱭᱟᱱ ᱴᱚᱴᱷᱟ ᱠᱚᱨᱮ ᱛᱟᱦᱮᱸ ᱟᱠᱟᱱ ᱠᱷᱟᱹᱛᱤᱨ ᱩᱱᱤ ᱫᱚ ᱟᱡᱟᱜ ᱱᱚᱣᱟ 10ᱴᱤ ᱥᱮ 10 ᱜᱚᱴᱟᱝ ᱯᱟᱹᱨᱥᱤ ᱪᱮᱛᱟᱱ ᱯᱟᱹᱨᱩᱠᱷᱤᱭᱟᱹ ᱫᱚᱭ ᱦᱟᱢᱮᱴ ᱟᱠᱟᱫᱟ᱾ ᱟᱨ ᱩᱱᱤ ᱫᱚ ᱜᱤᱫᱽᱨᱟᱹ ᱠᱷᱚᱱ ᱜᱮ ᱯᱟᱲᱦᱟᱣ ᱪᱮᱛᱟᱱ ᱥᱮ ᱵᱩᱠ ᱨᱤᱰᱤᱝ ᱪᱮᱛᱟᱱ ᱟᱹᱰᱤ ᱜᱟᱹᱦᱤᱨ ᱩᱭᱦᱟᱹᱨᱟᱱ ᱛᱟᱦᱮᱸ ᱠᱟᱱ ᱛᱟᱭᱟ᱾ ᱟᱨ ᱚᱱᱟ ᱩᱭᱦᱟᱹᱨ ᱠᱷᱚᱱ ᱜᱮ ᱠᱟᱹᱴᱤᱡ ᱤᱢᱯᱞᱤᱢᱮᱱᱴ ᱠᱟᱛᱮ ᱨᱟᱭᱴᱤᱝ ᱪᱮᱛᱟᱱᱮ ᱟᱹᱜᱩ ᱟᱠᱟᱫᱟ᱾ ᱟᱨ ᱨᱟᱭᱴᱤᱝ ᱨᱮ ᱥᱤᱯᱷᱴ ᱠᱟᱛᱮ ᱚᱱᱟ ᱦᱚᱸ ᱢᱮᱥᱞᱮᱱᱤᱭᱟᱥ ᱠᱞᱟᱵᱽ ᱧᱩᱛᱩᱢ ᱛᱮ ᱢᱤᱫᱴᱮᱱ ᱯᱩᱛᱷᱤ ᱪᱷᱟᱯᱟ ᱥᱚᱫᱚᱨ ᱟᱠᱟᱫᱟ, ᱡᱟᱦᱟᱸ ᱫᱚ ᱟᱡᱟᱜ 15 ᱵᱚᱪᱷᱚᱨ ᱩᱢᱮᱨ ᱨᱮ᱾ ᱟᱨ ᱚᱱᱟ ᱯᱩᱛᱷᱤ ᱨᱮ ᱯᱟᱨᱥᱚᱱᱟᱞ ᱮᱣᱟᱨᱱᱮᱥ, ᱥᱮᱞᱯᱷ ᱮᱣᱟᱨᱱᱮᱥ ᱟᱨ ᱨᱤᱥᱟᱭᱞᱮᱱᱥ, ᱱᱚᱣᱟ ᱠᱚ ᱤᱫᱤ ᱠᱟᱛᱮ ᱵᱤᱱᱤᱥᱤᱲᱤ ᱜᱟᱞᱚᱪ ᱢᱮᱱᱟᱜ ᱟᱠᱟᱫᱟ᱾ ᱚᱱᱟ ᱛᱟᱭᱱᱚᱢ ᱟᱨ ᱢᱤᱫᱴᱮᱱ ᱯᱩᱛᱷᱤ ᱱᱚᱝᱠᱟᱭ ᱚᱞ ᱮᱫᱟ, ᱡᱟᱦᱟᱸ ᱨᱮᱫᱚ 10 ᱜᱚᱴᱟᱝ ᱱᱚᱝᱠᱟᱱᱟᱜ ᱥᱴᱳᱨᱤ ᱢᱮᱱᱟᱜᱼᱟ, ᱡᱟᱦᱟᱸ ᱛᱟᱞᱟᱛᱮ ᱚᱱᱟ ᱯᱩᱛᱷᱤ ᱫᱚ ᱜᱟᱵᱟᱱ ᱟᱠᱟᱫ ᱠᱟᱹᱢᱤ ᱨᱮ ᱡᱚᱦᱚᱲ ᱢᱮᱱᱟᱭᱟ᱾ ᱟᱨ ᱩᱱᱤ ᱫᱚ ᱵᱟᱨᱭᱟ ᱠᱳᱢᱯᱟᱱᱤ ᱨᱤᱱᱤᱡ ᱯᱷᱟᱣᱩᱱᱰᱟᱨ ᱠᱟᱱᱟᱭ᱾ ᱢᱤᱫᱴᱮᱱ ᱫᱚ ᱦᱟᱨᱵᱷᱮᱥᱴ ᱧᱩᱛᱩᱢᱟᱱ ᱠᱳᱢᱯᱟᱱᱤ ᱠᱟᱱᱟ, ᱡᱟᱦᱟᱸ ᱫᱚ ᱯᱷᱨᱤ ᱥᱩᱜᱟᱨ, ᱚᱱᱟ ᱥᱟᱶ ᱥᱟᱶᱛᱮ ᱥᱟᱭᱤᱰ ᱤᱯᱷᱮᱠᱴ ᱯᱷᱨᱤ ᱡᱩᱥ ᱯᱨᱚᱰᱤᱭᱩᱥᱟᱭ᱾ ᱚᱱᱟ ᱫᱚ ᱜᱚᱵᱷᱚᱨᱢᱮᱱᱴᱟᱜ ᱯᱟᱨᱢᱤᱥᱚᱱ ᱧᱟᱢ ᱛᱟᱭᱱᱚᱢ ᱜᱮ ᱵᱟᱡᱟᱨ ᱨᱮ ᱮᱵᱮᱞᱮᱵᱮᱞᱚᱜᱼᱟ᱾ ᱚᱱᱟ ᱥᱟᱶᱛᱮ ᱟᱨ ᱢᱤᱫᱴᱮᱱ ᱠᱳᱢᱯᱟᱱᱤ ᱫᱚ ᱦᱩᱭᱩᱜ ᱠᱟᱱ ᱛᱟᱭᱟ ᱮᱵᱷᱨᱤᱵᱚᱠᱥ᱾ ᱱᱚᱣᱟ ᱠᱳᱢᱯᱟᱱᱤ ᱨᱮᱱᱟᱜ ᱢᱮᱱ ᱢᱳᱴᱤᱵᱷ ᱫᱚ ᱠᱟᱱᱟ ᱥᱴᱩᱰᱮᱱᱴ ᱠᱚ ᱨᱤᱭᱮᱞ ᱣᱟᱨᱠ ᱥᱠᱤᱞ ᱠᱚ ᱥᱮᱬᱟ ᱠᱚ ᱟᱨ ᱥᱴᱩᱰᱮᱱᱴ ᱠᱚ ᱪᱮᱛᱟᱱ